ᱦᱮᱞᱳ ᱯᱷᱨᱮᱱᱰᱥ, ᱜᱩᱰ ᱢᱚᱨᱱᱤᱝ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱯᱮᱭᱟ᱾ ᱟᱨ ᱤᱧ ᱫᱚ ᱱᱟᱯᱟᱭ ᱨᱮ ᱵᱟᱹᱱᱩᱜ ᱤᱧᱟ, ᱪᱮᱫᱟᱜ ᱥᱮ ᱵᱟᱹᱵᱩ ᱨᱩᱣᱟᱹᱜ ᱠᱟᱱᱟᱭ ᱟᱨ ᱤᱧ ᱦᱚᱸ ᱦᱟᱞᱠᱟ ᱦᱟᱞᱠᱟ ᱨᱩᱣᱟᱹᱜ ᱠᱟᱱ ᱜᱤᱭᱟᱹᱧ, ᱢᱟᱱᱮ ᱢᱟᱫᱟᱜ ᱠᱟᱹᱱᱟᱹᱧ᱾ ᱟᱨ ᱵᱟᱹᱵᱩ ᱠᱷᱩᱜ ᱠᱟᱱᱟᱭ ᱥᱚᱠᱛᱚ ᱟᱹᱭᱩᱵ ᱵᱮᱲᱟ, ᱛᱚ ᱚᱱᱟ ᱪᱤᱠᱟᱹ ᱵᱷᱟᱜᱮ ᱵᱟᱹᱱᱩᱜ ᱤᱧᱟ᱾ ᱛᱚ ᱟᱥᱟᱭᱟᱹᱧ ᱟᱯᱮ ᱫᱚ ᱵᱷᱟᱹᱜᱤ ᱨᱮᱜᱮ ᱢᱮᱱᱟᱜ ᱯᱮᱭᱟ ᱟᱨ ᱵᱷᱟᱹᱜᱤ ᱨᱮᱜᱮ ᱛᱟᱦᱮᱱ ᱛᱟᱵᱚᱱ ᱯᱮ᱾ ᱤᱧ ᱪᱷᱟᱫᱽ ᱠᱷᱚᱱᱟᱜ ᱛᱮᱦᱮᱧ ᱫᱚ ᱵᱞᱚᱜ ᱥᱴᱟᱨᱴ ᱠᱤᱫᱟᱹᱧ᱾ ᱵᱮᱴᱟᱧ ᱡᱟᱹᱯᱤᱫ ᱜᱚᱫ ᱠᱟᱫᱮᱭᱟ ᱟᱹᱰᱤ ᱠᱚᱥᱴᱚ ᱠᱟᱛᱮᱫ, ᱟᱨ ᱨᱟᱱ ᱠᱚᱦᱚᱸ ᱵᱚᱦᱩᱛ ᱠᱚᱥᱴᱚ ᱠᱟᱛᱮᱫ ᱡᱚᱢ ᱦᱚᱪᱚᱭ ᱦᱩᱭᱩᱜᱼᱟ᱾ ᱛᱚ ᱱᱚᱣᱟ ᱵᱟᱹᱞᱴᱤᱱ ᱤᱫᱤᱧ ᱦᱮᱡ ᱟᱠᱟᱱᱟ, ᱵᱟᱵᱟ ᱟᱭᱳ ᱛᱩᱯᱩᱱ ᱞᱟᱹᱜᱤᱫ ᱟᱭ᱾ ᱛᱚ ᱢᱤᱫ ᱫᱤᱱ ᱵᱟᱨ ᱫᱤᱱ ᱪᱷᱟᱲᱟ ᱪᱷᱟᱲᱟ ᱛᱩᱯᱩᱱ ᱠᱟᱱᱟᱭ ᱵᱟᱵᱟ ᱟᱭᱳ ᱦᱚᱸ, ᱪᱮᱫᱟᱜ ᱥᱮ ᱩᱱᱤ ᱦᱚᱸ ᱦᱚᱲᱢᱚ ᱵᱷᱟᱹᱜᱤ ᱵᱟᱹᱱᱩᱜ ᱛᱟᱭᱟ, ᱛᱚ ᱚᱱᱟ ᱪᱤᱠᱟᱹ᱾ ᱟᱨ ᱛᱮᱦᱮᱧ ᱪᱮᱫ ᱠᱚ ᱪᱤᱠᱟᱹ ᱦᱩᱭᱩᱜ ᱠᱟᱱᱟ ᱧᱮᱞ ᱛᱟᱵᱚᱱ ᱯᱮ᱾ ᱟᱨ ᱯᱞᱤᱡᱽ ᱯᱞᱤᱡᱽ ᱥᱟᱯᱳᱨᱴ ᱮᱢᱚᱜ ᱛᱟᱵᱚᱱ ᱯᱮ᱾ ᱟᱯᱮ ᱥᱟᱯᱳᱨᱴ ᱵᱟᱝ ᱮᱢ ᱞᱮᱠᱷᱟᱱ ᱠᱳᱱᱳ ᱠᱤᱪᱷᱩ ᱵᱟᱝ ᱜᱟᱱᱚᱜᱼᱟ᱾ ᱛᱚ ᱯᱞᱤᱡᱽ ᱟᱯᱮ ᱴᱷᱮᱱ ᱢᱟᱱᱮ ᱥᱟᱯᱳᱨᱴ ᱠᱚᱠᱚᱭ ᱠᱟᱹᱱᱟᱹᱧ, ᱧᱮᱞ ᱥᱟᱸᱜᱮ ᱠᱟᱜ ᱛᱟᱵᱚᱱ ᱯᱮ ᱡᱷᱚᱛᱚ ᱠᱚᱛᱮ᱾ ᱟᱨ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ ᱱᱟᱣᱟ ᱯᱮ ᱦᱤᱡᱩᱜ ᱠᱷᱟᱱ ᱵᱮᱥᱤ ᱵᱮᱥᱤ ᱠᱟᱛᱮᱫ᱾ ᱟᱨ ᱪᱚᱞᱚ ᱞᱟᱛᱟᱨ ᱥᱮᱱ ᱥᱮᱱ ᱦᱩᱭ ᱞᱮᱱ ᱜᱮ᱾ ᱦᱟᱭ ᱯᱷᱨᱮᱱᱰᱥ, ᱤᱧ ᱵᱟᱲᱜᱮ ᱵᱟᱲᱜᱮ ᱛᱤᱧ ᱦᱮᱡ ᱟᱠᱟᱱᱟ᱾ ᱟᱨ ᱧᱮᱞ ᱫᱟᱯᱮ ᱞᱟᱴᱟ ᱞᱟᱴᱟ ᱠᱩᱥᱤ ᱞᱮᱠᱟ ᱛᱤᱧ ᱪᱟᱞᱟᱜᱼᱟ᱾ ᱚᱱᱟ ᱫᱷᱟᱨᱮ ᱪᱚᱯᱚᱫ ᱯᱟᱨᱚᱢ ᱛᱟᱞᱟᱝ ᱦᱟᱱᱮ ᱪᱮᱫ ᱚᱸᱰᱮ᱾ ᱪᱮᱫ? ᱱᱚᱣᱟ ᱟᱹᱴᱤ ᱦᱟᱱᱮ ᱦᱟᱸᱰᱮ ᱪᱚᱯᱚᱫ ᱯᱟᱨᱚᱢ᱾ ᱤᱧ ᱟᱭᱳ ᱦᱚᱸ ᱚᱱᱛᱮ ᱨᱮ ᱠᱷᱚᱲᱮ ᱛᱟᱲᱤᱭᱮᱫᱟ ᱦᱚᱸᱜᱼᱚᱭ᱾ ᱤᱱᱟᱹ ᱥᱮᱱ ᱦᱟᱱᱠᱟᱛᱮ ᱵᱟᱝ ᱪᱩᱨ ᱦᱩᱭᱩᱜᱼᱟ, ᱦᱟᱱᱮ ᱦᱟᱸᱰᱮ ᱯᱟᱨᱚᱢ᱾ ᱪᱤᱠᱟᱹᱭᱮᱫᱼᱟᱭ ᱧᱮᱞᱮᱭᱟᱯᱮ ᱤᱧ ᱟᱭᱳ? ᱟᱭᱩᱱ ᱟ ᱧᱩᱨᱩ᱾ ᱦᱚᱸᱜᱼᱚᱭ ᱧᱮᱞᱮᱯᱮ, ᱱᱚᱜᱼᱚᱭ ᱱᱚᱰᱮ ᱞᱟᱭ ᱫᱟᱭ᱾ ᱜᱩᱰᱩ ᱞᱮ ᱡᱚᱢᱮ ᱞᱟᱹᱜᱤᱫᱼᱟ ᱞᱟᱹᱭ᱾ ᱢᱮᱱᱟᱭᱟ ᱥᱮ ᱵᱟᱹᱱᱩᱜ ᱮᱭᱟ ᱜᱩᱰᱩ, ᱮᱱᱠᱷᱟᱱ ᱛᱮ ᱪᱷᱩᱴᱟᱹᱣ ᱠᱟᱱᱟᱭ ᱛᱟᱲᱟᱣ᱾ ᱦᱚᱸᱜᱼᱚ ᱱᱚᱰᱮ ᱛᱟᱲᱟᱣ ᱪᱷᱩᱴᱟᱹᱣ ᱠᱟᱱᱟᱭ ᱢᱮᱱᱟᱭᱟ᱾ ᱵᱷᱩᱜᱟᱹᱧ ᱟᱫ ᱠᱮᱫ ᱛᱟᱭᱟ᱾ ᱟᱨ ᱱᱚᱜᱼᱚᱭ ᱠᱷᱚᱲ ᱠᱚ ᱦᱚᱸᱜᱼᱚᱭ ᱛᱟᱲᱤᱭ ᱫᱟᱞᱮ᱾ ᱤᱱᱟᱹ ᱰᱷᱮᱨ ᱠᱷᱚᱲ ᱛᱟᱞᱮ᱾ ᱦᱟᱱᱮ ᱦᱟᱸᱰᱮ ᱪᱚᱯᱚᱫ ᱯᱟᱨᱚᱢ ᱛᱟᱞᱟᱝ ᱢᱮ ᱚᱱᱟ ᱫᱷᱟᱨᱮ᱾ ᱚᱠᱟᱨᱮ ᱱᱚᱰᱮ? ᱟᱨ ᱱᱚᱰᱮ ᱫᱚ ᱵᱟᱝᱟ, ᱦᱟᱱᱮ ᱦᱟᱸᱰᱮ᱾ ᱤᱧ ᱫᱚ ᱩᱱᱟᱹᱜ ᱡᱷᱟᱹᱞ ᱫᱚ ᱵᱟᱹᱧ ᱪᱟᱯᱟᱫ ᱫᱟᱲᱮᱭᱟᱜᱼᱟ᱾ ᱛᱚᱵᱮ ᱛᱟᱲᱤ ᱢᱮ᱾ ᱦᱮᱞᱳ ᱜᱟᱛᱮ ᱠᱚ, ᱟᱨ ᱱᱚᱜᱼᱚᱭ ᱧᱮᱞ ᱯᱮ, ᱠᱚᱢᱯᱞᱤᱴ ᱦᱩᱭᱱᱟ ᱠᱷᱚᱲ ᱛᱟᱲᱤ᱾ ᱟᱨ ᱱᱤᱛᱚᱜ ᱫᱚᱧ ᱪᱟᱞᱟᱜ ᱞᱟᱹᱜᱤᱫᱼᱟ, ᱵᱮᱴᱟ ᱵᱮᱨᱮᱫ ᱮᱱᱟᱭ, ᱱᱤᱛᱚᱜ ᱜᱮ ᱠᱚᱢᱯᱞᱤᱴ ᱮᱱᱟ ᱟᱨ ᱵᱮᱨᱮᱫ ᱦᱚᱸᱭ ᱵᱮᱨᱮᱫ ᱮᱱᱟ᱾ ᱪᱟᱞᱟᱣ ᱞᱮᱱ ᱜᱮ, ᱠᱟᱹᱴᱤᱡ ᱩᱱᱤ ᱡᱚᱢ ᱵᱟᱲᱟ ᱦᱚᱪᱚ ᱦᱩᱭ ᱞᱮᱱᱜᱮ, ᱥᱩᱱᱩᱢ ᱠᱚ ᱚᱡᱚᱜ ᱮᱭᱟᱹᱧ, ᱛᱟᱨᱯᱚᱨᱮ ᱱᱚᱣᱟ ᱠᱚ ᱜᱚᱡ ᱦᱩᱭᱩᱜᱼᱟ᱾ ᱟᱨ ᱵᱚᱦᱚᱜ ᱢᱟ ᱦᱟᱹᱥᱩ ᱠᱟᱱ ᱜᱮᱭᱟ᱾ ᱵᱮᱨᱮᱫ ᱠᱟᱛᱮ ᱪᱤᱠᱟᱹᱭᱮᱫᱟᱭ? ᱦᱮᱸ ᱵᱮᱴᱟ, ᱢᱮᱢᱮᱫ ᱪᱷᱟᱞᱟᱜ, ᱢᱮᱢᱮᱫ ᱪᱷᱟᱞᱟᱜ ᱠᱷᱤᱞᱩᱭ ᱫᱟᱢ᱾ ᱪᱮᱫ ᱞᱮᱠᱟᱭ ᱠᱟᱱᱟ? ᱟᱭᱩ, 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 ᱟᱭᱩ᱾ ᱦᱟᱢᱮᱢᱤ, ᱦᱟᱢᱮᱢᱤ, ᱦᱟᱢᱮᱢᱤ᱾ ᱦᱮᱸ? ᱩᱢ ᱚᱰᱚᱠ ᱠᱟᱛᱮ ᱨᱮᱰᱤ ᱠᱟᱱ ᱛᱟᱞᱮᱭᱟᱭ ᱵᱟᱹᱵᱩ ᱛᱟᱞᱮ᱾ ᱟᱨ ᱱᱩᱜᱼᱩᱭ ᱩᱱᱤ ᱥᱟᱵᱮ ᱞᱟᱹᱜᱤᱫ ᱟᱭ, ᱚᱱᱟ ᱪᱤᱠᱟᱹ ᱚᱱᱛᱮ ᱜᱮ ᱪᱟᱞᱟᱜ ᱠᱟᱱᱟᱭ᱾ ᱦᱮᱸ ᱥᱮ ᱵᱮᱴᱟ? ᱚᱸᱰᱮ ᱪᱟᱞᱟᱜ ᱠᱟᱱᱟᱢ? ᱦᱟ᱾ ᱧᱮᱞᱮ ᱯᱮ᱾ ᱦᱟ᱾ ᱪᱮᱫ ᱞᱮᱫᱟᱭ? ᱦᱟ᱾ ᱟᱣ᱾ ᱛᱤᱸᱜᱩᱱ ᱞᱟᱹᱜᱤᱫ ᱟᱭ᱾ ᱦᱟᱹᱱᱤ ᱛᱤᱸᱜᱩᱭᱮᱱ ᱛᱟᱞᱮᱭᱟᱭ᱾ ᱛᱤᱸᱜᱩᱭᱮᱱ ᱛᱟᱞᱮᱭᱟ ᱠᱷᱮᱪᱲᱟ, ᱧᱮᱞᱮ ᱛᱟᱞᱮ ᱯᱮ᱾ ᱴᱤᱠᱞᱤ ᱠᱚ ᱦᱚᱨᱚᱜᱟ᱾ ᱴᱤᱠᱞᱤ ᱠᱚ ᱵᱟᱹᱞᱤᱧ ᱦᱚᱨᱚᱜ ᱟᱠᱟᱫᱟ, ᱴᱤᱠᱞᱤ ᱠᱚ ᱦᱚᱨᱚᱜ ᱟᱹᱞᱤᱧ᱾ ᱦᱚᱸᱜᱼᱚᱭ ᱴᱤᱴᱤ ᱠᱚ ᱵᱟᱝ ᱦᱚᱨᱚᱜ ᱟᱠᱟᱫᱟᱞᱤᱧ᱾ ᱦᱮᱸ ᱥᱮ ᱵᱮᱴᱟ? ᱪᱟ, ᱚ, ᱫᱩ ᱪᱟᱞᱟᱜ ᱢᱮ, ᱫᱩ ᱛᱟᱦᱞᱮ᱾ ᱴᱤᱠᱞᱤ ᱟᱹᱜᱩᱭ᱾ ᱱᱚᱣᱟ ᱥᱟᱭᱤᱰ ᱤᱧ ᱦᱮᱡ ᱟᱠᱟᱱᱟ, ᱧᱮᱞᱮᱫ ᱠᱤᱱᱟᱹᱧ ᱤᱧ ᱟᱭᱳ ᱛᱟᱹᱠᱤᱱ ᱠᱤᱱ ᱪᱤᱠᱟᱹᱭᱮᱫᱟ᱾ ᱤᱧ ᱢᱟ ᱵᱟᱹᱵᱩ ᱴᱤᱠᱞᱤ ᱯᱤᱠᱞᱤ ᱦᱚᱴᱚ ᱠᱟᱫᱮ ᱛᱤᱧ ᱦᱮᱡ ᱮᱱᱟ᱾ ᱫᱷᱟᱹᱲᱩᱢ ᱢᱮᱱᱛᱮ ᱵᱟᱡᱟᱜ᱾ ᱥᱤᱭᱟᱱ ᱧᱮᱞᱮ ᱢᱮ ᱱᱟ, ᱥᱤᱭᱟᱱ ᱪᱟᱵᱟ ᱠᱮᱫ ᱠᱷᱟᱱ ᱞᱟᱝ ᱦᱮᱡ ᱮᱱᱟ᱾ ᱵᱮᱴᱟ ᱵᱟᱡᱟᱣᱮᱱᱟ, ᱢᱟᱭᱟᱝ ᱚᱰᱚᱠ ᱮᱱᱛᱮ ᱵᱟᱲᱟᱭᱟᱢ ᱪᱮᱫ ᱢᱚᱪᱟ ᱠᱷᱚᱱ᱾ ᱪᱤᱠᱟᱹ ᱦᱚᱵᱚᱨ ᱠᱟᱫᱮ, ᱪᱤᱠᱟᱹᱢ ᱵᱟᱡᱟᱣ ᱦᱚᱪᱚ ᱠᱮᱫᱮᱭᱟ? ᱪᱤᱠᱟᱹᱧ ᱵᱟᱡᱟᱣ ᱦᱚᱪᱚ ᱠᱮᱫᱮᱭᱟ? ᱛᱤᱱᱟᱹᱜ ᱠᱷᱮᱪᱲᱟ ᱦᱟᱭ᱾ ᱪᱮᱫ ᱠᱚ ᱞᱟᱹᱭᱟ, ᱚᱱᱟ ᱪᱮᱫ ᱞᱟᱹᱭᱟ ᱠᱚ, ᱵᱷᱤᱰᱤᱭᱳ ᱠᱚᱨᱟ ᱦᱟᱸᱜ᱾ ᱛᱚ, ᱫᱚᱦᱚ ᱠᱟᱹᱫᱟᱹᱧ ᱟᱨ ᱪᱤᱠᱟᱹᱭ, ᱚ, ᱤᱧ ᱴᱷᱮᱱ ᱫᱮᱡᱚᱜ ᱠᱟᱱᱟᱭ, ᱤᱧ ᱴᱷᱮᱱ ᱫᱮᱡᱚᱜ ᱠᱟᱱ ᱛᱟᱦᱮᱸᱫ, ᱟᱫᱚ ᱨᱮᱡᱤᱧ ᱠᱟᱱᱟᱭ᱾ ᱟᱫᱚᱧ ᱫᱚᱦᱚ ᱠᱮᱜᱼᱟ᱾ ᱟᱫᱚ ᱫᱚᱦᱚ ᱠᱮᱫ ᱠᱷᱟᱱ ᱪᱮᱫ ᱞᱮᱠᱟ ᱪᱚᱭ ᱧᱩᱨ ᱮᱱᱟ᱾ ᱟᱫᱚ ᱱᱚᱰᱮ ᱵᱟᱡᱟᱣᱮᱱᱟᱭ ᱢᱚᱪᱟᱨᱮ᱾ ᱟᱫᱚ ᱢᱚᱪᱟ ᱠᱷᱚᱱᱟᱜ ᱠᱟᱹᱴᱤᱡ ᱢᱟᱭᱟᱝ ᱩᱰᱩᱠᱚᱜ ᱠᱟᱱ ᱛᱟᱦᱮᱸᱫ᱾ ᱟᱫᱚ ᱚᱱᱟᱜᱤᱧ ᱪᱩᱯ ᱦᱚᱴᱚ ᱠᱟᱫᱮ ᱛᱮ ᱟᱫᱚᱧ ᱦᱤᱡᱩᱜ ᱠᱟᱱᱟ᱾ ᱟᱫᱚ ᱪᱟᱵᱟᱭ ᱠᱷᱟᱱ ᱵᱤᱱ ᱤᱧᱟᱹᱜ ᱫᱚ, ᱪᱮᱫᱟᱜ ᱵᱤᱱ ᱪᱟᱵᱟ ᱠᱮᱜᱼᱟ? ᱢᱮᱱᱟᱜ ᱜᱮᱭᱟ ᱱᱚᱝᱠᱟᱱᱟᱜ ᱟᱢ ᱵᱟᱠᱷᱨᱟ, ᱵᱟᱨᱭᱟ ᱯᱮᱭᱟ ᱟᱹᱴᱤ ᱦᱩᱭᱩᱜᱼᱟ᱾ ᱟᱨ ᱞᱟᱹᱭᱟ ᱨᱟᱱ ᱵᱟᱭ ᱧᱮᱞᱚᱜ ᱠᱟᱱᱟ ᱥᱤᱛᱩᱝ ᱛᱮ᱾ ᱟᱨ ᱤᱧ ᱟᱭᱳ ᱫᱚ ᱪᱟᱯᱟᱫᱮᱫ ᱛᱟᱦᱮᱸᱜᱼᱟ ᱱᱚᱰᱮ ᱠᱷᱚᱱᱟᱜ ᱩᱱᱟᱹᱜ ᱪᱚᱴ᱾ ᱮ ᱠᱤᱥᱟᱱ᱾ ᱥᱟᱞᱟ, ᱤᱥ ᱥᱟᱞᱟ᱾ ᱧᱮᱞᱮᱯᱮ, ᱱᱚᱰᱮ ᱥᱟᱯᱷᱟᱭᱮᱫᱟᱭ ᱢᱤᱫ ᱯᱚᱱᱰᱤᱛ᱾ ᱪᱮᱫ ᱱᱟᱹᱲᱤ ᱠᱚ ᱢᱮᱱᱟᱜᱼᱟ? ᱯᱷᱨᱮᱥ ᱵᱟᱲᱟ ᱦᱩᱭ ᱠᱟᱱᱟ ᱟᱨ ᱱᱤᱛᱚᱜ ᱫᱟᱠᱟ ᱡᱚᱢ ᱦᱩᱭᱩᱜ ᱠᱟᱱᱟ, ᱯᱩᱨᱟᱹ ᱚᱱᱟ ᱠᱚ ᱥᱟᱯᱷᱟ ᱠᱟᱛᱮᱫ᱾ ᱛᱚ ᱫᱟᱠᱟ ᱨᱮ ᱪᱮᱫ ᱩᱛᱩᱧ ᱞᱟᱹᱭ ᱟᱯᱮ ᱠᱟᱱᱟ᱾ ᱵᱤᱞᱟᱹᱛᱤ ᱨᱟᱯᱟᱜ ᱟᱨ ᱠᱚᱯᱤ ᱟᱞᱩ ᱵᱤᱞᱟᱹᱛᱤ ᱜᱷᱚᱱᱴᱚ, ᱤᱱᱟᱹᱜᱮ᱾ ᱟᱨ ᱵᱟᱹᱵᱩ ᱧᱮᱞᱮᱯᱮ, ᱨᱟᱱᱮ ᱡᱚᱢᱮᱫᱟ᱾ ᱦᱮᱸ ᱵᱮᱴᱟ, ᱨᱟᱱ ᱡᱚᱢᱮᱫᱟᱢ? ᱨᱟᱱ ᱡᱚᱢ ᱥᱚᱢᱚᱭ ᱫᱚ ᱵᱟᱭ ᱡᱚᱢᱟᱭ᱾ ᱫᱟᱠᱟ ᱡᱚᱢ ᱦᱩᱭ ᱞᱮᱱ ᱜᱮ, ᱛᱟᱨᱯᱚᱨᱮ᱾ ᱥᱟᱠᱨᱟᱛ ᱦᱟᱴ ᱨᱮ ᱵᱷᱤᱲ ᱠᱟᱱᱟ᱾ ᱥᱟᱠᱨᱟᱛ ᱦᱟᱴ ᱱᱤᱭᱟᱹ ᱯᱷᱟᱥᱴ, ᱱᱤᱭᱟᱹ ᱥᱚᱱᱤᱵᱟᱨ ᱨᱮᱦᱚᱸ ᱦᱟᱴ ᱵᱟᱹᱭᱥᱟᱹᱣ ᱠᱟᱱᱟ ᱟᱨ ᱯᱚᱨᱮᱨ ᱥᱚᱱᱤᱵᱟᱨ ᱦᱚᱸ᱾ ᱛᱚ ᱧᱮᱞ ᱯᱮ ᱛᱤᱱᱟᱹᱜ ᱵᱷᱤᱲ᱾ ᱪᱮᱦᱨᱟ ᱪᱮᱦᱨᱟ ᱡᱟᱢᱟ ᱠᱚᱠᱚ ᱟᱹᱜᱩ ᱠᱟᱜᱼᱟ᱾ ᱠᱟᱹᱴᱤᱡ ᱜᱤᱫᱽᱨᱟᱹᱣᱟᱜ ᱛᱤᱱᱟᱹᱜ ᱪᱮᱦᱨᱟ ᱧᱮᱞᱚᱜ ᱠᱟᱱᱟ᱾ ᱦᱮᱸ᱾ ᱵᱷᱟᱞᱚ ᱵᱷᱟᱞᱚ ᱡᱟᱢᱟ᱾ ᱟᱨ ᱢᱮᱱᱟᱜᱼᱟ᱾ ᱥᱮᱭ ᱧᱮᱞᱚᱜ ᱠᱟᱱᱟ, ᱥᱮᱭ᱾ ᱰᱟᱭᱨᱮᱠᱴ ᱪᱟᱞᱟᱣ ᱮᱱᱟᱞᱤᱧ ᱦᱟᱴ ᱵᱟᱫ ᱠᱟᱛᱮ᱾ ᱛᱮᱦᱮᱧ ᱢᱮᱱᱟᱜᱼᱟ ᱦᱟᱴ ᱵᱟᱴ, ᱱᱤᱱᱤ ᱠᱚᱜᱮ᱾ ᱟᱨ ᱱᱚᱰᱮ ᱵᱮᱜᱽ ᱨᱮ ᱢᱮᱱᱟᱜᱼᱟ ᱟᱞᱩ᱾ ᱟᱨ ᱵᱟᱹᱵᱩ ᱢᱤᱫᱴᱮᱝ ᱢᱤᱫᱴᱮᱝ ᱟᱹᱛᱠᱤᱨ ᱮᱫᱟᱭ᱾ ᱦᱮᱸᱥᱮ ᱵᱮᱴᱟ, ᱟᱹᱛᱠᱤᱨ ᱮᱫᱟᱭ᱾ ᱪᱷᱤ, ᱪᱷᱤ, ᱪᱷᱤ᱾ ᱟᱨ ᱱᱤᱛᱚᱜ ᱥᱩᱭᱮᱴᱟᱨ ᱠᱚ ᱦᱚᱨᱚᱜ ᱨᱮᱰᱤ ᱜᱤᱧ ᱵᱮᱴᱟ᱾